ᱫᱤᱥᱚᱢ ᱨᱮ ᱱᱤᱛ ᱟᱹᱰᱤ ᱡᱟᱹᱥᱛᱤ ᱵᱟᱹᱲᱛᱤ ᱤᱫᱤᱜ ᱠᱟᱱᱟ ᱟᱸᱫᱷᱟ ᱯᱟᱹᱛᱭᱟᱹᱣ᱾ ᱟᱨ ᱱᱚᱣᱟ ᱟᱸᱫᱷᱟ ᱯᱟᱹᱛᱭᱟᱹᱣ ᱠᱷᱟᱹᱛᱤᱨ ᱛᱮ ᱦᱚᱲ ᱟᱨ ᱢᱤᱫ ᱦᱚᱲ ᱪᱮᱛᱟᱱ ᱨᱮ ᱰᱟᱹᱱ ᱡᱩᱜᱤᱱ ᱨᱮᱱᱟᱜ ᱟᱨᱳᱯ ᱠᱚ ᱞᱟᱜᱟᱣ ᱮᱫᱟ᱾ ᱱᱚᱝᱠᱟ ᱜᱮ ᱢᱤᱫᱴᱟᱝ ᱜᱷᱚᱴᱚᱱ ᱥᱟᱢᱟᱝ ᱨᱮ ᱦᱮᱡ ᱟᱠᱟᱱᱟ᱾ ᱡᱷᱟᱲᱠᱷᱚᱸᱰ ᱜᱩᱢᱞᱟ ᱦᱚᱱᱚᱛ ᱨᱮ ᱢᱤᱫᱴᱟᱝ ᱚᱲᱟᱜ ᱨᱮᱱ ᱵᱟᱹᱦᱩ ᱠᱩᱲᱤ ᱟᱡ ᱨᱮᱱ ᱵᱟᱦᱚᱧᱦᱟᱨ ᱛᱮᱫ ᱠᱟᱹᱯᱤ ᱛᱮᱭ ᱜᱚᱡ ᱟᱠᱟᱫᱮᱭᱟ᱾ ᱡᱷᱟᱲᱠᱷᱚᱸᱰ ᱯᱚᱱᱚᱛ ᱨᱮᱭᱟᱜ ᱜᱩᱢᱞᱟ ᱦᱚᱱᱚᱛ ᱨᱮ ᱟᱸᱫᱷᱟ ᱯᱟᱹᱛᱭᱟᱹᱣ ᱢᱟᱢᱞᱟ ᱠᱚ ᱫᱤᱱᱟᱹᱢ ᱜᱮ ᱵᱟᱹᱲᱛᱤ ᱤᱫᱤᱜ ᱠᱟᱱᱟ᱾ ᱟᱨ ᱟᱸᱫᱷᱟ ᱯᱟᱹᱛᱭᱟᱹᱣ ᱢᱟᱢᱞᱟ ᱨᱮ ᱫᱤᱱᱟᱹᱢ ᱜᱮ ᱦᱚᱲ ᱠᱚ ᱥᱤᱵᱟᱹᱲ ᱦᱚᱪᱚᱜ ᱠᱟᱱᱟ, ᱡᱟᱦᱟᱸ ᱠᱷᱟᱹᱛᱤᱨ ᱛᱮ ᱵᱤᱱᱟᱹ ᱫᱳᱥᱤ ᱦᱚᱲ ᱠᱚ ᱜᱚᱡᱚᱜ ᱠᱟᱱᱟ᱾ ᱱᱚᱣᱟ ᱟᱸᱫᱷᱟ ᱯᱟᱹᱛᱭᱟᱹᱣ ᱢᱩᱪᱟᱹᱫ ᱦᱚᱪᱚ ᱞᱟᱹᱜᱤᱫ ᱛᱮ ᱯᱨᱚᱥᱟᱥᱚᱱ ᱯᱟᱦᱴᱟ ᱠᱷᱚᱱᱟᱜ ᱟᱹᱰᱤ ᱞᱮᱠᱟᱱᱟᱜ ᱯᱟᱹᱣᱲᱤ ᱠᱚ ᱞᱟᱦᱟᱣ ᱠᱟᱫᱟ, ᱢᱮᱱᱠᱷᱟᱱ ᱱᱚᱣᱟ ᱯᱟᱹᱣᱲᱤ ᱜᱨᱟᱣᱩᱱᱰ ᱞᱮᱵᱮᱞ ᱨᱮ ᱡᱟᱦᱟᱸ ᱞᱮᱠᱟᱱᱟᱜ ᱵᱟᱭ ᱠᱟᱹᱢᱤᱭᱮᱫ ᱠᱟᱱᱟ᱾ ᱟᱨ ᱫᱤᱱᱟᱹᱢ ᱜᱮ ᱱᱚᱣᱟ ᱟᱸᱫᱷᱟ ᱯᱟᱹᱛᱭᱟᱹᱣ ᱢᱟᱢᱞᱟ ᱫᱚ ᱵᱟᱹᱲᱛᱤ ᱤᱫᱤᱜ ᱠᱟᱱᱟ᱾ ᱚᱱᱠᱟ ᱜᱮ ᱢᱤᱫ ᱜᱷᱚᱴᱚᱱᱟ ᱜᱷᱚᱴᱟᱣ ᱠᱟᱱᱟ ᱜᱩᱢᱞᱟ ᱦᱚᱱᱚᱛ ᱨᱮᱭᱟᱜ ᱪᱮᱱᱯᱩᱨ ᱯᱨᱚᱠᱷᱚᱸᱰ ᱵᱩᱠᱢᱟ ᱟᱛᱳ ᱨᱮ᱾ ᱚᱱᱟ ᱟᱛᱳ ᱨᱤᱱᱤᱡ ᱥᱩᱢᱤᱛᱨᱟ ᱫᱮᱵᱤ ᱟᱡ ᱨᱮᱱ ᱵᱟᱦᱚᱧᱦᱟᱨ ᱛᱮ ᱟᱨ ᱩᱱᱤ ᱨᱮᱱ ᱮᱨᱟ ᱠᱟᱹᱯᱤ ᱛᱮ ᱢᱟᱜ ᱠᱟᱜ ᱠᱤᱱᱟ᱾ ᱢᱟᱜ ᱠᱮᱫᱮ ᱛᱟᱭᱚᱢ ᱛᱷᱟᱱᱟ ᱨᱮ ᱪᱟᱞᱟᱣ ᱠᱟᱛᱮ ᱥᱮᱨᱮᱱᱰᱟᱨ ᱠᱟᱱᱟᱭ᱾ ᱥᱮᱨᱮᱱᱰᱟᱨ ᱠᱟᱛᱮ ᱞᱟᱹᱭ ᱠᱮᱫᱟ ᱡᱮ ᱩᱱᱤ ᱨᱮᱱ ᱜᱤᱫᱽᱨᱟᱹ ᱟᱹᱰᱤ ᱫᱤᱱ ᱠᱷᱚᱱ ᱦᱟᱹᱥᱩᱜ ᱠᱟᱱ ᱛᱟᱦᱮᱱᱟ᱾ ᱟᱡᱟᱜ ᱢᱚᱱᱮ ᱨᱮ ᱦᱤᱫᱤᱡ ᱛᱟᱦᱮᱸ ᱠᱟᱱᱟ ᱡᱮ ᱟᱡ ᱨᱮᱱ ᱜᱮ ᱵᱟᱦᱚᱧᱦᱟᱨ ᱛᱮ ᱩᱱᱤ ᱨᱮᱱ ᱮᱨᱟ ᱟᱡ ᱨᱮᱱ ᱜᱤᱫᱽᱨᱟᱹ ᱠᱤᱱ ᱡᱚᱢᱮ ᱠᱟᱱᱟ ᱢᱮᱱᱛᱮ᱾ 22/4/2022 को दिन शुक्रवार में हम लोग 12 बजे लुंद्रा चिंक बड़ाइक और रविंद्र चिंक बड़ाइक के आपसी में जो झगड़ा था, उसके बारे में वो लोग हम लोग से बोलने के आधार पर हम लोगों ने बैठकी किए थे। और दोनों पार्टी का ये मामला ये हुआ कि ये लोग डाइन बिसाही के ऊपर अपने आपस में ये लोग लड़ने लगा। तो हम लोगों ने ये कहा कि भाई, इस तरह जो नहीं, गांव वाला गांव में रहते हो, सुखी से बढ़िया से रहो, आपस में तालमेल रहो, ये सब के छोटे बेकार बात वाला बात मत करो। और जो भी आप लोगों का झगड़ा है, उसको निपटारा करने के लिए हम लोग तैयार हैं। लेकिन इन लोगों ने आपसी विवाद को ये लोग बढ़ाते गए और हम लोगों का बात को नहीं माना। नहीं मानने से हम लोगों को लगा कि हाँ, ये इन लोगों को समझाना संभव नहीं है, तो हम लोगों ने थाना प्रभारी को ये करने के लिए तैयार हो गए और ये लोग भी अपने से जा कर के दोनों थाना लुंद्रा चिंक बड़ाइक और ये उसकी पत्नी दोनों थाना गए थे। उसके बाद थाना में ये लोग रिपोर्ट किए होंगे, क्या किया हम लोग को पता नहीं, लेकिन वहाँ से आने के बाद पता चला कि रात को ये लोग मारपीट हुआ और दोनों का इस प्रकार की घटना घट गई। आपका नाम? मेरा नाम किशुन भगत है। ᱱᱚᱣᱟ ᱢᱟᱲᱟᱝ ᱨᱮᱦᱚᱸ ᱥᱩᱢᱤᱛᱨᱟ ᱫᱮᱵᱤ ᱟᱡᱨᱮᱱ ᱵᱟᱦᱚᱧᱦᱟᱨ ᱛᱮᱫ ᱟᱨ ᱩᱱᱤ ᱨᱮᱱ ᱟᱡᱤᱡ ᱮᱨᱟ ᱰᱟᱹᱱ ᱡᱩᱜᱤᱱ ᱢᱮᱱᱛᱮᱭ ᱢᱮᱛᱟᱜ ᱠᱤᱱ ᱛᱟᱦᱮᱱᱟ ᱟᱨ ᱱᱚᱣᱟ ᱤᱫᱤ ᱠᱟᱛᱮ ᱟᱛᱳ ᱨᱮᱱ ᱦᱚᱲ ᱦᱚᱸᱠᱚ ᱡᱟᱨᱣᱟ ᱞᱮᱱᱟ᱾ ᱟᱛᱳ ᱨᱮᱱ ᱦᱚᱲ ᱡᱟᱨᱣᱟ ᱠᱟᱛᱮ ᱱᱚᱣᱟ ᱢᱟᱢᱞᱟ ᱢᱩᱪᱟᱹᱫ ᱨᱮᱭᱟᱜ ᱠᱚ ᱠᱩᱨᱩᱢᱩᱴᱩ ᱞᱮᱫᱟ, ᱢᱮᱱᱠᱷᱟᱱ ᱮᱱᱛᱮ ᱨᱮᱦᱚᱸ ᱱᱚᱣᱟ ᱢᱟᱢᱞᱟ ᱫᱚ ᱵᱟᱝ ᱢᱩᱪᱟᱹᱫ ᱠᱟᱱ ᱛᱟᱦᱮᱱᱟ᱾ 11-12 बजे हो। हाँ, 12 बजे। जैसा आपको इच्छा वैसा बोले, कोई नहीं। हमको बोला कि ऐसे ऐसे बात है, मोके तो उमन डाइन बिसाही धरत हैं से, लेकिन आजा हमरे तनी बैठक हो जाती। अच्छा ठीक है, के बैठा हुआ, कहिया न कहिया मारो पीट हुई जाबा, या देख दिल। अच्छा ठीक है, वो बात हुई गलक। अब घंटी डोला के लिए भी आदेश करले खन, घंटी भी डुलवाई देना। अब घंटी डुलवार कर बाद में सब तो यहाँ जमा हो गई, उमन के समझाए बुझाए के लिए, तोहरे काल अइसन होल है, तोहरे नगद रहता, बैठता उठता, सबका से मिलता जुलता, और समझाए जाता, हम है जो ही, इनके ऊपर भी टूटा, हम पर भी वही सामने बैठे थे। इसको भी धमकाया। हाँ, तो भी अब वहाँ से उठ के बड़ा सा लाठी को पकड़ा, एक ठो बांस वाला, और लुंद्रा बड़ाइक को एकदम मारने के लिए वो एकदम दौड़ा रहा है। हम दौड़ा दौड़ा आया और पटक के अपने गिर गया। ᱥᱩᱢᱤᱛᱨᱟ ᱫᱮᱵᱤ ᱢᱟ ᱟᱡᱨᱮᱱ ᱵᱟᱦᱚᱧᱦᱟᱨ ᱛᱮ ᱟᱨ ᱟᱡᱤᱡ ᱮᱨᱟᱭ ᱢᱟᱜ ᱜᱚᱡ ᱠᱮᱫᱮᱭᱟ ᱟᱨ ᱛᱷᱟᱱᱟ ᱨᱮ ᱥᱮᱴᱮᱨ ᱮᱱ᱾ ᱠᱳᱨᱴ ᱩᱱᱤ 302 ᱢᱟᱨᱰᱟᱨ ᱠᱮᱥ ᱨᱮ ᱱᱤᱛᱚᱜ ᱩᱢᱮᱨ ᱠᱮᱫ ᱨᱮᱭᱟᱜ ᱥᱟᱡᱟ ᱠᱚ ᱮᱢᱟ ᱟᱨ ᱵᱟᱝ ᱠᱳᱨᱴ ᱯᱷᱟᱸᱥᱤ ᱨᱮᱭᱟᱜ ᱥᱟᱡᱟ ᱦᱚᱸᱠᱚ ᱮᱢ ᱫᱟᱲᱮᱭᱟᱜᱼᱟ᱾ ᱥᱚᱨᱠᱟᱨ ᱱᱚᱣᱟ ᱯᱟᱹᱣᱲᱤ ᱞᱟᱦᱟᱭᱮᱫᱟᱭ, ᱱᱚᱣᱟ ᱟᱸᱫᱷᱟ ᱯᱟᱹᱛᱭᱟᱹᱣ ᱰᱟᱹᱱ ᱡᱩᱜᱤᱱ ᱢᱮᱱ ᱠᱟᱛᱮ ᱫᱤᱱᱟᱹᱢ ᱜᱮ ᱟᱹᱰᱤ ᱜᱟᱱ ᱦᱚᱲ ᱠᱚ ᱥᱤᱵᱟᱹᱲ ᱦᱚᱪᱚᱜ ᱠᱟᱱᱟ ᱟᱨ ᱫᱤᱱᱟᱹᱢ ᱜᱮᱠᱚ ᱵᱚᱸᱜᱟ ᱛᱟᱞᱟᱜ ᱠᱟᱱᱟ᱾ ᱥᱚᱨᱠᱟᱨ ᱱᱚᱣᱟ ᱯᱟᱹᱣᱲᱤ ᱞᱟᱦᱟᱭᱮᱫᱟ ᱡᱟᱛᱮ ᱱᱚᱝᱠᱟᱱ ᱢᱟᱢᱞᱟ ᱨᱮ ᱦᱚᱲ ᱠᱚᱣᱟᱜ ᱦᱟᱹᱱ ᱟᱞᱚ ᱦᱩᱭᱩᱜ ᱢᱟ, ᱚᱱᱟ ᱞᱟᱹᱜᱤᱫ ᱛᱮ ᱦᱚᱲ ᱠᱚ ᱡᱟᱜᱽᱨᱩᱠ ᱮᱫ ᱠᱚᱣᱟ ᱚᱵᱷᱤᱭᱟᱱ ᱦᱚᱸ᱾ ᱢᱮᱱᱠᱷᱟᱱ ᱮᱱᱛᱮ ᱨᱮᱦᱚᱸ ᱟᱛᱳ ᱴᱚᱴᱷᱟ ᱨᱮᱱ ᱦᱚᱲ ᱱᱩᱱᱟᱹᱜ ᱢᱟᱨᱟᱝ ᱢᱟᱨᱟᱝ ᱢᱟᱢᱞᱟ ᱨᱮᱠᱚ ᱥᱤᱵᱟᱹᱲ ᱦᱚᱪᱚᱜ ᱠᱟᱱᱟ᱾ ᱱᱟᱥᱮᱭᱟᱜ ᱟᱸᱫᱷᱟ ᱯᱟᱹᱛᱭᱟᱹᱣ ᱠᱷᱟᱹᱛᱤᱨ ᱛᱮ ᱦᱚᱲᱟᱜ ᱡᱤᱣᱤ ᱦᱚᱸ ᱪᱟᱞᱟᱜ ᱠᱟᱱᱟ᱾ ᱜᱩᱢᱞᱟ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾